ᱡᱟᱦᱟᱸᱭ ᱟᱢᱟᱜ ᱦᱚᱲᱢᱚ ᱫᱩᱞᱟᱹᱲ ᱞᱟᱹᱜᱤᱫ ᱫᱚ ᱟᱞᱚᱢ ᱮᱢᱟᱣᱟᱠᱚᱣᱟ, ᱢᱚᱱᱮ ᱨᱮᱱᱟᱜ ᱫᱩᱞᱟᱹᱲ ᱮᱢᱟᱣᱟᱠᱚ ᱢᱮ᱾ ᱠᱟᱨᱚᱱ ᱦᱚᱲᱢᱚ ᱫᱩᱞᱟᱹᱲ ᱫᱚ ᱢᱤᱫ ᱫᱤᱱ ᱞᱟᱹᱜᱤᱫ, ᱟᱨ ᱢᱚᱱᱮ ᱨᱮᱱᱟᱜ ᱫᱩᱞᱟᱹᱲ ᱫᱚ ᱪᱤᱨᱚᱫᱤᱱ ᱞᱟᱹᱜᱤᱫ᱾ ᱡᱤᱭᱚᱱ ᱦᱩᱭᱩᱜ ᱠᱟᱱᱟ ᱵᱟᱧᱪᱟᱣ ᱞᱟᱹᱜᱤᱫ, ᱢᱚᱱ ᱦᱩᱭᱩᱜ ᱠᱟᱱᱟ ᱮᱢ ᱞᱟᱹᱜᱤᱫ, ᱫᱩᱞᱟᱹᱲ ᱦᱩᱭᱩᱜ ᱠᱟᱱᱟ ᱥᱟᱨᱟ ᱡᱤᱵᱚᱱ ᱥᱟᱶᱨᱮ ᱛᱟᱦᱮᱱ ᱞᱟᱹᱜᱤᱫ, ᱟᱨ ᱵᱚᱱᱫᱷᱩᱛᱛᱚ ᱦᱩᱭᱩᱜ ᱠᱟᱱᱟ ᱡᱤᱭᱚᱱ ᱨᱮ ᱢᱚᱡᱽ ᱛᱟᱦᱮᱱ ᱞᱟᱹᱜᱤᱫ᱾ ᱠᱚᱥᱴᱚ ᱵᱮᱜᱚᱨ ᱚᱠᱚᱭ ᱦᱚᱸ ᱢᱮᱫ ᱫᱟᱜ ᱵᱟᱠᱚ ᱡᱚᱨᱚᱭᱟ, ᱫᱩᱞᱟᱹᱲ ᱵᱮᱜᱚᱨ ᱠᱩᱠᱢᱩ ᱵᱟᱠᱚ ᱧᱮᱞᱟ᱾ ᱢᱤᱫᱴᱟᱝ ᱠᱟᱛᱷᱟᱢ ᱫᱤᱥᱟᱹ ᱫᱚᱦᱚᱭᱟ, ᱡᱟᱦᱟᱸᱭ ᱨᱟᱜ ᱦᱚᱪᱚ ᱠᱟᱛᱮ ᱟᱢ ᱫᱚ ᱛᱤᱥ ᱦᱚᱸ ᱵᱟᱢ ᱥᱩᱠᱷᱤᱜᱼᱟ᱾ ᱚᱠᱚᱭᱟᱜ ᱢᱚᱱᱮ ᱫᱷᱤᱨᱤ ᱠᱷᱚᱱ ᱦᱚᱸ ᱠᱮᱴᱮᱡ ᱜᱮᱭᱟ, ᱡᱤᱭᱚᱱ ᱨᱮ ᱩᱱᱤ ᱜᱮ ᱫᱩᱞᱟᱹᱲᱮᱢ᱾ ᱪᱮᱫᱟᱜ ᱥᱮ ᱚᱱᱟ ᱫᱷᱤᱨᱤ ᱨᱮ ᱢᱤᱫᱴᱟᱝ ᱡᱩᱫᱤ ᱵᱟᱦᱟᱢ ᱯᱷᱩᱴᱟᱹᱣ ᱦᱚᱪᱚ ᱞᱮᱠᱷᱟᱱ, ᱚᱱᱟ ᱵᱟᱦᱟ ᱫᱚ ᱟᱢ ᱜᱮ ᱥᱚᱸᱫᱷᱟᱲ ᱥᱚᱭ ᱮᱢᱟᱣᱟᱢᱟ᱾ ᱚᱠᱚᱭ ᱥᱟᱹᱨᱤᱢ ᱫᱩᱞᱟᱹᱲᱮᱭᱟ, ᱩᱱᱤ ᱟᱢ ᱡᱟᱦᱟᱸ ᱛᱤᱱᱟᱹᱜ ᱫᱩᱠᱮ ᱮᱢᱟᱢ, ᱡᱟᱦᱟᱸ ᱛᱤᱱᱟᱹᱜ ᱠᱚᱥᱴᱚᱭ ᱮᱢᱟᱢ, ᱩᱱᱤ ᱟᱢ ᱵᱟᱢ ᱦᱤᱲᱤᱧ ᱫᱟᱲᱮᱣᱟᱭᱟ᱾ ᱫᱩᱞᱟᱹᱲ ᱨᱮ ᱨᱟᱹᱥᱠᱟᱹ ᱛᱟᱦᱮᱱᱟ ᱢᱤᱫ ᱵᱮᱲᱟ, ᱢᱮᱱᱠᱷᱟᱱ ᱠᱚᱥᱴᱚ ᱛᱟᱦᱮᱱᱟ ᱥᱟᱨᱟ ᱡᱤᱵᱚᱱ᱾ ᱟᱢ ᱡᱩᱫᱤ ᱡᱟᱦᱟᱸᱭᱮᱢ ᱫᱩᱞᱟᱹᱲᱮᱫ ᱠᱚ ᱠᱷᱟᱱ, ᱛᱚᱵᱮ ᱩᱱᱤ ᱟᱡ ᱞᱮᱠᱟ ᱟᱲᱟᱜ ᱠᱟᱭ ᱢᱮ᱾ ᱡᱩᱫᱤ ᱨᱩᱣᱟᱹᱲ ᱦᱮᱡ ᱞᱮᱱᱠᱷᱟᱱ, ᱛᱚᱵᱮ ᱟᱢᱨᱮᱱ ᱠᱟᱱᱟ, ᱟᱨ ᱡᱩᱫᱤ ᱵᱟᱭ ᱨᱩᱣᱟᱹᱲ ᱦᱮᱡ ᱞᱮᱱᱠᱷᱟᱱ, ᱛᱚᱵᱮ ᱩᱱᱤ ᱫᱚ ᱛᱤᱥ ᱦᱚᱸ ᱟᱢᱨᱮᱱ ᱵᱟᱭ ᱛᱟᱦᱮᱸ ᱠᱟᱱᱟ᱾ ᱫᱩᱞᱟᱹᱲ ᱪᱮᱫ ᱢᱮ, ᱫᱩᱞᱟᱹᱲ ᱮᱢᱚᱜ ᱪᱮᱫ ᱢᱮ, ᱛᱚᱵᱮ ᱠᱷᱟᱱ ᱜᱮ ᱟᱢᱟᱜ ᱡᱤᱭᱚᱱ ᱨᱮ ᱫᱩᱞᱟᱹᱲ ᱨᱮᱱᱟᱜ ᱚᱵᱷᱟᱵᱽ ᱵᱟᱝ ᱦᱩᱭᱩᱜᱼᱟ᱾ ᱠᱩᱲᱤ ᱦᱚᱲ ᱯᱟᱹᱦᱤᱞ ᱨᱮ ᱚᱠᱚᱭ ᱫᱩᱞᱟᱹᱲ ᱨᱮᱠᱚ ᱯᱟᱲᱟᱜᱼᱟ, ᱩᱱᱠᱩ ᱠᱚ ᱟᱹᱲᱤᱥ ᱟᱠᱚ ᱨᱮᱦᱚᱸ ᱵᱟᱠᱚ ᱦᱤᱲᱤᱧ ᱫᱟᱲᱮᱭᱟᱠᱚᱣᱟ᱾ ᱪᱮᱫᱟᱜ ᱥᱮ ᱥᱟᱯᱷᱟ ᱫᱟᱜ ᱠᱟᱜᱚᱡᱽ ᱨᱮ ᱧᱩᱨ ᱞᱮᱱᱠᱷᱟᱱ ᱚᱱᱟ ᱨᱚᱦᱚᱲᱚᱜ ᱨᱮᱦᱚᱸ ᱫᱟᱜᱽ ᱫᱚ ᱵᱟᱝ ᱢᱮᱴᱟᱜᱼᱟ᱾ ᱢᱤᱫᱴᱟᱝ ᱥᱟᱹᱨᱤ ᱫᱩᱞᱟᱹᱲᱤᱭᱟᱹ 100ᱴᱤ ᱠᱩᱲᱤ ᱫᱚ ᱵᱟᱭ ᱫᱩᱞᱟᱹᱲ ᱠᱚᱣᱟ, ᱵᱚᱨᱚᱝ ᱢᱤᱫᱴᱟᱝ ᱠᱩᱲᱤ ᱜᱮ 100 ᱨᱚᱠᱚᱢ ᱛᱮᱭ ᱫᱩᱞᱟᱹᱲᱮᱭᱟ᱾ ᱢᱟᱹᱞᱤ ᱡᱮᱨᱮᱫ ᱠᱟᱢ, ᱧᱩᱛ ᱵᱟᱝ ᱛᱟᱦᱮᱱᱟ᱾ ᱢᱮᱫ ᱡᱟᱹᱯᱤᱫ ᱠᱟᱢ, ᱠᱩᱠᱢᱩᱢ ᱧᱮᱞ ᱧᱟᱢᱟ᱾ ᱢᱚᱱᱮ ᱡᱷᱤᱡ ᱠᱟᱢ, ᱥᱩᱠ ᱦᱤᱡᱩᱜᱼᱟ᱾ ᱚᱱᱛᱚᱨ ᱠᱷᱚᱱ ᱦᱚᱦᱚᱣᱟᱹᱧ ᱢᱮ, ᱟᱢ ᱛᱟᱞᱟᱨᱮ ᱤᱧᱤᱧ ᱦᱤᱡᱩᱜᱼᱟ᱾ ᱛᱚ ᱯᱷᱨᱮᱱᱰ, ᱡᱟᱦᱟᱸᱭ ᱡᱩᱫᱤ ᱟᱯᱮ ᱥᱟᱹᱨᱤ ᱯᱮ ᱫᱩᱞᱟᱹᱲᱮᱫ ᱠᱚ ᱠᱷᱟᱱ, ᱫᱚ ᱠᱚᱢᱮᱱᱴ ᱨᱮ ᱵᱟᱲᱟᱭ ᱦᱚᱪᱚᱭᱤᱧ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱢᱤᱫᱴᱟᱝ ᱞᱟᱭᱤᱠ ᱦᱚᱴᱚ ᱠᱟᱜ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱦᱚᱴᱚ ᱠᱟᱜ ᱯᱮ᱾